माता की, राष्ट्रपति द्रौपदी दीदी की, राष्ट्रपति द्रौपदी दीदी की। ᱡᱚᱦᱟᱨ ᱜᱮ ᱥᱟᱱᱟᱢ ᱠᱚᱜᱮ, ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱡᱚᱦᱟᱨ᱾ ᱛᱚᱵᱮ ᱛᱮᱦᱮᱧ ᱡᱟᱦᱟᱸ ᱱᱟᱦᱟᱜ ᱟᱵᱚ ᱵᱷᱟᱨᱚᱛ ᱫᱤᱥᱚᱢ ᱨᱤᱱᱤᱡ, ᱢᱮᱱᱫᱚ ᱥᱤᱧᱚᱛ ᱫᱤᱥᱚᱢ ᱨᱤᱱᱤᱡ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱫᱤᱫᱤ ᱛᱤᱠᱤᱱ ᱵᱟᱫᱟᱢ ᱯᱟᱦᱟᱲ ᱠᱷᱚᱱᱟᱜ ᱡᱟᱦᱟᱸ ᱯᱮᱭᱟ ᱴᱨᱮᱱ ᱱᱟᱦᱟᱜ ᱫᱟᱹᱲ ᱞᱟᱹᱜᱤᱫ ᱠᱤᱱ ᱡᱷᱤᱡ ᱥᱟᱨ ᱥᱟᱹᱜᱩᱱ ᱟᱠᱟᱫᱼᱟ᱾ ᱛᱚᱵᱮ ᱠᱷᱟᱱ ᱮᱛᱚᱦᱚᱵ ᱴᱨᱮᱱ ᱡᱟᱦᱟᱸ, ᱚᱱᱟ ᱫᱚ ᱱᱟᱦᱟᱜ ᱵᱟᱫᱟᱢ ᱯᱟᱦᱟᱲ ᱠᱷᱚᱱᱟᱜ ᱡᱟᱢᱥᱮᱫᱽᱯᱩᱨ, ᱫᱚᱥᱟᱨ ᱴᱨᱮᱱ ᱫᱚ ᱡᱟᱦᱟᱸ, ᱚᱱᱟ ᱫᱚ ᱱᱟᱦᱟᱜ ᱵᱟᱫᱟᱢ ᱯᱟᱦᱟᱲ ᱠᱷᱚᱱᱟᱜ ᱨᱟᱩᱨᱠᱮᱞᱟ, ᱟᱨ ᱛᱮᱥᱟᱨ ᱴᱨᱮᱱ ᱫᱚ ᱦᱩᱭᱩᱜ ᱠᱟᱱᱟ ᱱᱟᱦᱟᱜ ᱵᱟᱫᱟᱢ ᱯᱟᱦᱟᱲ ᱠᱷᱚᱱᱟᱜ ᱠᱳᱞᱠᱟᱛᱟ᱾ ᱱᱚᱝᱠᱟ ᱜᱮ ᱟᱹᱰᱤ ᱨᱟᱹᱥᱠᱟᱹ ᱜᱮ, ᱟᱹᱰᱤ ᱡᱟᱠ ᱜᱮ ᱡᱚᱢᱚᱱ ᱛᱮ ᱠᱤᱱ ᱥᱟᱨ ᱥᱟᱹᱜᱩᱱ ᱦᱚᱪᱚ ᱟᱠᱟᱫᱼᱟ᱾ ᱛᱚᱵᱮ ᱛᱮᱦᱮᱧ ᱢᱤᱫᱴᱟᱝ ᱱᱚᱣᱟ ᱧᱮᱞᱚᱜ ᱠᱟᱱᱟ ᱡᱮ ᱵᱟᱝᱟ ᱟᱵᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱤᱱᱤᱡ ᱢᱤᱫᱴᱟᱝ ᱨᱟᱭᱨᱚᱝᱯᱩᱨ ᱟᱨ ᱵᱟᱝᱢᱟ ᱠᱩᱥᱢᱤ ᱵᱚᱱᱚᱛ ᱨᱤᱱᱤᱡ ᱢᱤᱫᱴᱟᱝ ᱟᱵᱚ ᱵᱷᱟᱨᱚᱛ ᱫᱤᱥᱚᱢ ᱨᱮ ᱢᱚᱦᱟᱢᱚᱦᱤᱢ ᱨᱩᱯ ᱛᱮ ᱢᱚᱦᱟᱢᱚᱦᱤᱢ ᱡᱟᱭᱜᱟ ᱨᱮ ᱢᱮᱱᱟᱜ ᱠᱤᱱᱟ᱾ ᱱᱚᱣᱟ ᱢᱤᱫᱴᱟᱝ ᱟᱹᱰᱤ ᱜᱚᱨᱚᱵᱟᱱ ᱠᱟᱛᱷᱟ ᱠᱟᱱᱟ, ᱟᱹᱰᱤ ᱨᱟᱹᱥᱠᱟᱹᱣᱟᱱ ᱠᱟᱛᱷᱟ ᱠᱟᱱᱟ᱾ ᱛᱚᱵᱮ ᱱᱩᱠᱤᱱ ᱛᱮᱦᱮᱧ ᱩᱱᱟᱹᱝ ᱫᱤᱱ ᱦᱩᱭ ᱟᱠᱟᱱ ᱨᱮᱦᱚᱸ ᱛᱮᱦᱮᱧ ᱟᱵᱚ ᱵᱟᱫᱟᱢ ᱯᱟᱦᱟᱲ ᱠᱷᱚᱱᱟᱜ ᱴᱟᱴᱟ ᱫᱷᱟᱹᱵᱤᱡ ᱛᱮ ᱢᱤᱫᱴᱟᱝ ᱴᱨᱮᱱ ᱜᱮ ᱦᱤᱡᱩᱜ ᱥᱮᱱᱚᱜ ᱠᱟᱱᱟ᱾ ᱱᱤᱛᱚᱜ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱵᱟᱝᱟ ᱵᱟᱫᱟᱢ ᱯᱟᱦᱟᱲ ᱠᱷᱚᱱᱟᱜ ᱱᱤᱛᱚᱜ ᱯᱮᱭᱟ ᱴᱨᱮᱱ ᱥᱮᱱᱚᱜᱼᱟ᱾ ᱚᱱᱟ ᱥᱟᱶᱛᱮ ᱱᱚᱣᱟ ᱵᱟᱫᱟᱢ ᱯᱟᱦᱟᱲ, ᱠᱩᱥᱵᱤ ᱟᱨ ᱵᱟᱝᱢᱟ ᱱᱚᱣᱟ ᱱᱟᱦᱟᱜ ᱠᱩᱞᱰᱤᱦᱟᱹ, ᱚᱱᱟ ᱥᱟᱶᱛᱮ ᱟᱵᱚ ᱨᱟᱭᱨᱚᱝᱯᱩᱨ, ᱱᱚᱣᱟ ᱟᱵᱚ ᱮᱨᱤᱭᱟ ᱨᱮ ᱟᱹᱰᱤᱜᱟᱱ ᱥᱩᱵᱤᱫᱷᱟ ᱦᱩᱭᱩᱜᱼᱟ ᱢᱮᱱᱛᱮ ᱡᱟᱦᱟᱱᱟᱜ ᱫᱤᱥᱚᱢ ᱠᱷᱚᱱᱟᱜ ᱠᱷᱚᱵᱚᱨ ᱵᱟᱲᱟᱭᱚᱜ ᱠᱟᱱᱟ᱾ ᱛᱚᱵᱮ ᱦᱤᱡᱩᱜ ᱠᱟᱱ ᱫᱤᱱ ᱨᱮ ᱟᱵᱚ ᱢᱚᱦᱟᱢᱚᱦᱤᱢ ᱫᱨᱚᱯᱚᱫᱤ ᱢᱩᱨᱢᱩ ᱛᱤᱠᱤᱱ ᱱᱟᱦᱟᱜ ᱟᱵᱚ ᱠᱚᱣᱟᱜ ᱡᱟᱦᱟᱸ ᱛᱤᱱᱟᱹᱝ ᱜᱮ ᱱᱟᱦᱟᱜ ᱢᱮᱱᱟᱜ ᱛᱟᱵᱚᱱᱟ ᱥᱚᱨᱠᱟᱨ ᱪᱮᱛᱟᱱ ᱨᱮ ᱦᱚᱠ ᱟᱹᱭᱫᱟᱹᱨᱤ, ᱱᱚᱣᱟ ᱠᱚ ᱤᱫᱤ ᱠᱟᱛᱮᱫ ᱟᱭᱥᱣᱟᱥ ᱢᱤᱴᱤᱝ ᱨᱮ ᱵᱟᱹᱨᱯᱟᱫᱟ ᱨᱮ ᱦᱚᱞᱟᱱᱚᱜ ᱟᱹᱰᱤ ᱱᱟᱯᱟᱭ ᱱᱟᱯᱟᱭ ᱠᱟᱛᱷᱟ ᱠᱤᱱ ᱞᱟᱹᱭ ᱟᱠᱟᱫ, ᱚᱞᱪᱤᱠᱤ ᱨᱮᱱᱟᱜ ᱠᱟᱛᱷᱟ ᱠᱤᱱ ᱞᱟᱹᱭ ᱟᱠᱟᱫ, ᱚᱱᱟ ᱥᱟᱶᱛᱮ ᱟᱵᱚᱣᱟᱜ ᱟᱹᱨᱤᱪᱟᱹᱞᱤ, ᱟᱵᱚᱣᱟᱜ ᱫᱷᱚᱨᱚᱢ ᱨᱮᱱᱟᱜ ᱠᱟᱛᱷᱟ ᱠᱤᱱ ᱞᱟᱹᱭ ᱟᱠᱟᱫᱼᱟ᱾ ᱟᱹᱰᱤ ᱟᱹᱰᱤ ᱥᱟᱨᱦᱟᱣ᱾ ᱛᱚᱵᱮ ᱦᱤᱡᱩᱜ ᱠᱟᱱ ᱫᱤᱱ ᱨᱮ ᱱᱚᱝᱠᱟ ᱜᱮ ᱡᱩᱫᱤ ᱟᱹᱠᱤᱱ ᱡᱟᱦᱟᱸ ᱞᱮᱠᱟ ᱠᱤᱱ ᱢᱮᱱᱮᱜᱼᱟ, ᱚᱱᱟ ᱦᱤᱥᱟᱹᱵ ᱜᱮ ᱡᱩᱫᱤ ᱠᱤᱱ ᱠᱟᱹᱢᱤ ᱦᱚᱨᱟᱭᱟ, ᱤᱱᱟᱹᱠᱷᱟᱱ ᱟᱵᱚ ᱟᱹᱫᱤᱵᱟᱹᱥᱤ ᱠᱚᱣᱟᱜ ᱟᱨ ᱵᱟᱝᱢᱟ ᱟᱵᱚ ᱥᱟᱱᱛᱟᱲ ᱡᱟᱹᱛᱤ ᱠᱚᱣᱟᱜ ᱫᱚ ᱢᱟᱹᱱ ᱥᱚᱱᱢᱟᱱ ᱢᱤᱫᱴᱟᱝ ᱟᱹᱰᱤ ᱞᱟᱦᱟᱜᱼᱟ᱾ ᱚᱱᱟ ᱥᱟᱶᱛᱮ ᱟᱵᱚ ᱠᱚ ᱱᱟᱭᱛᱮ ᱱᱟᱯᱟᱭ ᱛᱮ ᱦᱤᱡᱩᱜ ᱠᱟᱱ ᱫᱤᱱ ᱨᱮ ᱟᱵᱚᱨᱮᱱ ᱜᱟᱬᱟ ᱠᱚ ᱱᱟᱯᱟᱭ ᱛᱮᱠᱚ ᱰᱮᱵᱷᱞᱚᱯ ᱤᱫᱤᱭᱟᱠᱚ ᱢᱮᱱᱛᱮ ᱱᱟᱜ ᱟᱹᱞᱤᱧ ᱟᱥᱟ ᱞᱤᱧ ᱫᱚᱦᱚᱭᱮᱫᱼᱟ᱾ ମହିମ ରାଷ୍ଟ୍ରପତି ଦ୍ରୌପଦୀ ମୁର୍ମୁ ଯୋଉ ଆମ ବାଦାମପାହାଡ଼ ଅଞ୍ଚଳରୁ ତିନିଟା ଟ୍ରେନ୍ ଉଦ୍ଘାଟନ କରିଦେଉଛନ୍ତି, ତା ବାବଦକୁ ଆପଣ କ'ଣ କହିବେ? କେତେ ଖୁସି ଆପଣଙ୍କୁ ଲାଗୁଛି? ବହୁତ ଖୁସି ଲାଗୁଛି। ବହୁତ ଖୁସି ଲାଗୁଛି। ରାଷ୍ଟ୍ରପତିଙ୍କୁ ଆପଣ କ'ଣ କହିବେ? ମୁଁ କହିବାକୁ ଚାହୁଁଛି ଯେ ଆମର ଗୋଟେ ଟ୍ରେନ୍ ଚାଲୁଥିଲା, ବହୁତ ଅସୁବିଧା ହଉଥିଲା। ଏବେ ତ ଦୁଇଟା ଟ୍ରେନ୍ ଚାଲିଲା, ଆମକୁ ବହୁତ ମାନେ ଖୁସି ଲାଗୁଛି। ଆଉ ଏଇ ଏରିଆର ଡେଭଲପିଂ କେତେ ହେବ ବୋଲି ଆପଣଙ୍କର ଆଶା? ହଁ, ବହୁତ ହବ, ଆମର ବିଶ୍ୱାସ ସେତିକି ଅଛି, ହବ। ତ ଆମ ମ୍ୟାଡ଼ାମକୁ କ'ଣ କହିବେ? ଜୋର ସେ କ'ଣ କହିବେ ମ୍ୟାଡ଼ାମ? ଜୋର ସେ କ'ଣ କହିବି, ସେ ଆମ ଦେଶ ପାଇଁ ଯେତିକି କଲେ, ତ ମୁଁ ପ୍ରାଉଡ଼ ଫିଲ୍ କରେ କି ଗୋଟେ ମାନେ ଆମର ଯୋଉ ଆଦିବାସୀ ଏରିଆରୁ ଜଣେ ହେଇଛନ୍ତି, ତ ସେଥିପାଇଁ ନିଜକୁ ବହୁତ ଗର୍ବ ଅନୁଭବ କରୁଛି। ଆଉ ମୁଁ ଗର୍ବର ସହିତ କହିବାକୁ ଚାହୁଁଛି କି ଆମ ରାଷ୍ଟ୍ରପତିଙ୍କ ଦ୍ୱାରା ଆମ ବାଦାମପାହାଡ଼ରୁ ଯୋଉ ତିନିଟା ଟ୍ରେନ୍ ଯାଉଛି, ଆପଣଙ୍କୁ କେତେ ଖୁସି ଅନୁଭବ ହେଉଛି? ଆଜି ମହାମହିମ ଦ୍ରୌପଦୀ ମୁର୍ମୁ ଯେଉଁ ଆଜି ଶୁଭାରମ୍ଭ କରୁଛନ୍ତି ତିନିଟା ଟ୍ରେନ୍, ସେଥିପାଇଁ ମୁଁ ବହୁତ ଖୁସି। ଆମର ଅଞ୍ଚଳବାସୀ ବହୁତ ତା ଦ୍ୱାରା ଉପକୃତ ହେବେ। ଆଚ୍ଛା, ଆଗାମୀ ଦିନର ପିଢ଼ିମାନଙ୍କ ପାଇଁ କ'ଣ କହୁଛନ୍ତି? ଏଇ ଟ୍ରେନ୍ ଦ୍ୱାରା କେତେ ଆପଣ ପିଢ଼ିମାନେ? ଆଗାମୀ ପିଢ଼ି ଏ ଟ୍ରେନ୍ ମାଧ୍ୟମରେ ତାଙ୍କର ଆର୍ଥିକ ସ୍ଥିତି ସ୍ୱଚ୍ଛଳ ହେବ ଏବଂ ସେମାନେ ଉତ୍ତମ ଭାବରେ ଜୀବନଯାପନ କରିପାରିବେ। ଆମର ମହାମହିମ ରାଷ୍ଟ୍ରପତିଙ୍କୁ ଏଠି ଯୋଉ ଟ୍ରେନ୍, ତିନିଟା ଟ୍ରେନ୍ ଦେଲେ, ତ ତାଙ୍କୁ କ'ଣ କହିବେ ଆପଣ? ତାକୁ ମୁଁ ଆନ୍ତରିକ ଅଶେଷ ଧନ୍ୟବାଦ ପ୍ରଦାନ କରିବି। ମହାମହିମ ରାଷ୍ଟ୍ରପତି ଦ୍ରୌପଦୀ ମୁର୍ମୁଙ୍କ ଦ୍ୱାରା ଏବେ ଶୁଭାରମ୍ଭ ଆଜି ହେଉଛି, ତ ଏଥିପ୍ରତି ଆପଣ କ'ଣ ଅନୁଭବ କରୁଛନ୍ତି? ମୁଁ ତ ବହୁତ ଖୁସି, ପୁରା ଏକ୍ସାଇଟେଡ୍ ଅଛି, କିନ୍ତୁ ଆମ ଅଞ୍ଚଳବାସୀ ମଧ୍ୟ ବହୁତ ଭାବରେ ଖୁସି। ଯେହେତୁ ଆମେ ବହୁତ ଅବହେଳିତ ହିସାବରେ ରହିଥିଲୁ, ଆମର ଯେହେତୁ ମାନନୀୟା ଦ୍ରୌପଦୀ ମୁର୍ମୁ ଆମର ଆଜି ରାଷ୍ଟ୍ରପତି ହେଇଛନ୍ତି, ସେ ହେଲା ପରେ ଆମର ତିନିଟି ଟ୍ରେନ୍ ଯେହେତୁ ଏ ଅଞ୍ଚଳ ପାଇଁ ଗୋଟେ ବରଦାନ ସଦୃଶ ହେଇଛି, ତେଣୁ ଆମେ ତାଙ୍କୁ ଅଶେଷ ଅଶେଷ ଧନ୍ୟବାଦ ଦେବୁ। ମୁଁ ଅଞ୍ଚଳବାସୀଙ୍କ ତରଫରୁ, ମୋ ତରଫରୁ, ଆମ ବିଦ୍ୟାଳୟ ତରଫରୁ ମୁଁ ଅନେକ ଅନେକ ଶୁଭେଚ୍ଛା ଜଣାଉଛି ରାଷ୍ଟ୍ରପତି ମହୋଦୟାଙ୍କୁ। ସାର୍, ଯୋଉ ତିନିଟା ଟ୍ରେନ୍ ଆଜି ଶୁଭାରମ୍ଭ ହେଉଛି, ଆଗାମୀ ପିଢ଼ିମାନଙ୍କ ପାଇଁ, ଆମ ଅଞ୍ଚଳ ପାଇଁ କ'ଣ କହିବ ଆପଣ? ବହୁତ ଉନ୍ନତି ହେବ। ଆମର କମ୍ୟୁନିକେସନ ବହୁତ ଖରାପ ଥିଲା ମୟୂରଭଞ୍ଜ ଜିଲ୍ଲାର। ଏଇଟା ଗୋଟେ ମାନେ କ'ଣ କହିବି, ରୀଢ଼ କି ହଡ୍ଡି ଭଳିଆ ହେଇଗଲା। ତିନିଟି ଆମର ଟ୍ରେନ୍ ଚାଲିଲେ ଆମର ଏଇ ଅଞ୍ଚଳର ଅର୍ଥନୈତିକ ବ୍ୟବସ୍ଥା ବହୁତ ଉନ୍ନତ ଧର ହେବ। ମୁଁ ଜନ୍ତା ଗଭର୍ଣ୍ଣମେଣ୍ଟ ହାଇସ୍କୁଲର ଆସିଷ୍ଟାଣ୍ଟ ଟିଚର ଅଛି। ନାଁଟା ହେଉଛି ଝୁମିରାଣୀ ନାୟକ, ଟିଜିଟି ଆର୍ଟ୍ସରେ ଅଛି। ମୁଁ ବହୁତ ଖୁସି ଏବଂ ପିଲାମାନଙ୍କୁ ନେଇକି ଆମେ ପ୍ରାୟ 1 କିଲୋମିଟର ହେବ, ବହୁତ ଖରାରେ ନେଇକି ଆସିଛୁ। ପିଲାମାନେ ମଧ୍ୟ ବହୁତ ଏକ୍ସାଇଟେଡ୍ ଅଛନ୍ତି ଯେ ମାନ୍ୟବର ରାଷ୍ଟ୍ରପତିଙ୍କୁ ଭେଟିବା ପାଇଁ ଆଉ ତାଙ୍କୁ ସ୍ୱାଗତ କରିବା ପାଇଁ। ଏତିକି, thank you. ଆପଣଙ୍କୁ ଯୋଉ ଆଜି ତିନିଟା ଟ୍ରେନ୍ ଉଦ୍ଘାଟନ ହେଲା ମହିମ ଦ୍ରୌପଦୀ ମୁର୍ମୁଙ୍କ ଦ୍ୱାରା, ତ ଆପଣଙ୍କୁ କେତେ ଖୁସି ଲାଗୁଛି? ବହୁତ ଖୁସି ଲାଗୁଛି ସାର୍। ରାଷ୍ଟ୍ରପତିଙ୍କୁ ଆପଣ କ'ଣ କହିବେ? ଆମର ଅର୍ଥନୈତିକ ଇଏ, ତାମାନେ କମ୍ୟୁନିକେସନ ସବୁ ଜିନିଷଟା ସୁବିଧା ହବ। ବହୁତ ଇଏ ଥିଲା, କିଛି ନଥିଲା ତାମାନେ। ଏଇନା ବହୁତ ଭଲ ଲାଗୁଛି। ଆମେ ଆଗାମୀ ଦିନରେ ବି ସବୁ ଉନ୍ନତିଜନକ ଅର୍ଥନୈତିକ, ତାପରେ ଚଳାଚଳ ସବୁ ଜିନିଷ, ଯାନବାହନ ସବୁ ଜିନିଷ ଆମର ସୁବିଧା ପାଇବା। ତେଣୁକରି ବହୁତ ବହୁତ ଧନ୍ୟବାଦ ଆମର ରାଷ୍ଟ୍ରପତିଙ୍କୁ। ᱡᱟᱦᱟᱱᱟᱜ ᱛᱮᱦᱮᱧ ᱧᱮᱞ ᱮᱱᱟ ᱵᱟᱫᱟᱢ ᱯᱟᱦᱟᱲ ᱨᱮᱞ ᱥᱴᱮᱥᱚᱱ ᱨᱮ, ᱵᱟᱫᱟᱢ ᱯᱟᱦᱟᱲ ᱵᱟᱡᱟᱨ ᱨᱮ ᱦᱟᱡᱟᱨ ᱦᱟᱡᱟᱨ ᱦᱚᱲ ᱠᱚ ᱡᱟᱨᱣᱟ ᱞᱮᱱᱟ᱾ ᱟᱹᱰᱤ ᱨᱟᱹᱥᱠᱟᱹ ᱜᱮ ᱵᱩᱡᱷᱟᱹᱣ ᱮᱱᱟ, ᱟᱹᱰᱤ ᱨᱟᱹᱥᱠᱟᱹ ᱜᱮ ᱟᱹᱭᱠᱟᱹᱣ ᱮᱱᱟ᱾ ᱚᱱᱟ ᱥᱟᱶᱛᱮ ᱴᱮᱥᱚᱱ ᱴᱮᱥᱚᱱ ᱯᱤᱪᱷᱤ ᱡᱟᱦᱟᱸ ᱠᱩᱞᱰᱤᱦᱟᱹ ᱨᱮ ᱟᱹᱞᱤᱧ ᱞᱤᱧ ᱛᱟᱦᱮᱸ ᱠᱟᱱᱟ, ᱠᱩᱞᱰᱤᱦᱟᱹ ᱨᱮᱦᱚᱸ ᱟᱹᱰᱤ ᱦᱟᱡᱟᱨ ᱦᱟᱡᱟᱨ ᱦᱚᱲ ᱠᱚ ᱡᱟᱨᱣᱟ ᱞᱮᱱᱟ᱾ ᱨᱟᱭᱨᱚᱝᱯᱩᱨ ᱨᱮᱦᱚᱸ ᱚᱱᱠᱟ ᱜᱮ ᱡᱟᱨᱣᱟ᱾ ᱱᱚᱣᱟ ᱢᱤᱫᱴᱟᱝ ᱟᱵᱚ ᱵᱷᱚᱸᱡᱽ ᱫᱤᱥᱚᱢ ᱨᱮᱱᱟᱜ ᱟᱨ ᱵᱟᱝᱠᱷᱟᱱ ᱨᱟᱭᱨᱚᱝᱯᱩᱨ ᱵᱟᱵᱚᱱᱜᱷᱟᱹᱴᱤ ᱮᱨᱤᱭᱟ ᱨᱮᱱᱟᱜ ᱢᱤᱫᱴᱟᱝ ᱥᱳᱵᱷᱟᱜᱽᱭᱚ ᱨᱮᱱᱟᱜ ᱠᱟᱛᱷᱟ ᱠᱟᱱᱟ᱾ ᱱᱚᱣᱟ ᱢᱤᱫᱴᱟᱝ ᱤᱱᱴᱟᱨᱱᱮᱥᱱᱟᱞ ᱦᱚᱲ ᱠᱚ ᱴᱷᱤᱠᱟᱹ ᱫᱟᱲᱮᱭᱟᱜ ᱠᱟᱱᱟ ᱡᱮ ᱵᱟᱝᱟ ᱢᱤᱫᱴᱟᱝ ᱨᱟᱭᱨᱚᱝᱯᱩᱨ ᱢᱤᱫᱴᱟᱝ ᱡᱟᱭᱜᱟ ᱢᱮᱱᱟᱜᱼᱟ, ᱡᱟᱦᱟᱸ ᱪᱮ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ, ᱢᱤᱫᱴᱟᱝ ᱟᱹᱫᱤᱵᱟᱹᱥᱤ ᱠᱚᱣᱟᱜ ᱯᱚᱨᱤᱪᱚᱭ ᱛᱮᱦᱮᱧ ᱫᱤᱫᱤ ᱛᱤᱠᱤᱱ ᱠᱤᱱ ᱫᱮᱠᱷᱟᱣ ᱠᱟᱜᱼᱟ ᱵᱷᱟᱨᱚᱛ ᱫᱤᱥᱚᱢ ᱨᱮ, ᱚᱱᱟ ᱥᱟᱶᱛᱮ ᱤᱱᱴᱟᱨᱱᱮᱥᱱᱟᱞ ᱨᱮᱠᱚ ᱴᱷᱤᱠᱟᱹ ᱫᱟᱲᱮ ᱟᱠᱟᱫ, ᱱᱚᱣᱟ ᱢᱤᱫᱴᱟᱝ ᱟᱹᱰᱤ ᱥᱳᱵᱷᱟᱜᱽᱭᱚ ᱨᱮᱱᱟᱜ ᱠᱟᱛᱷᱟ ᱠᱟᱱᱟ᱾ ᱛᱚᱵᱮ ᱢᱤᱫᱴᱟᱝ ᱫᱤᱫᱤ ᱛᱤᱠᱤᱱ ᱴᱷᱮᱱ ᱟᱹᱞᱤᱧ ᱞᱤᱧ ᱱᱮᱦᱚᱨᱚᱜᱼᱟ, ᱥᱟᱱᱟᱢ ᱠᱚᱜᱮ ᱵᱚᱱ ᱱᱮᱦᱚᱨᱚᱜᱼᱟ ᱡᱮ ᱵᱟᱝᱟ ᱟᱹᱠᱤᱱᱟᱜ ᱯᱤᱨᱤᱭᱚᱰ ᱵᱷᱤᱛᱤᱨ ᱨᱮ ᱟᱵᱚᱣᱟᱜ ᱪᱤᱠᱤ ᱨᱮᱱᱟᱜ ᱠᱟᱛᱷᱟ, ᱟᱵᱚᱣᱟᱜ ᱦᱟᱥᱟ ᱨᱮᱱᱟᱜ ᱠᱟᱛᱷᱟ, ᱟᱵᱚᱣᱟᱜ ᱵᱷᱟᱥᱟ ᱨᱮᱱᱟᱜ ᱠᱟᱛᱷᱟ, ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱡᱩᱫᱤ ᱟᱹᱠᱤᱱ ᱠᱤᱱ ᱠᱟᱹᱢᱤ ᱛᱚᱨᱟ ᱟᱵᱚᱱᱟ, ᱤᱱᱟᱹ ᱠᱷᱟᱱ ᱫᱚ ᱟᱹᱰᱤ ᱱᱟᱯᱟᱭᱚᱜᱼᱟ ᱢᱮᱱᱛᱮ ᱞᱤᱧ ᱱᱮᱦᱚᱨᱚᱜ ᱠᱟᱱᱟ᱾ ᱚᱱᱟ ᱥᱟᱶᱛᱮ ᱡᱟᱦᱟᱸ ᱡᱮ ᱟᱵᱚ ᱚᱞ ᱪᱤᱠᱤ ᱚᱞ ᱨᱮᱱᱟᱜ ᱡᱟᱦᱟᱸ ᱮᱴᱠᱮᱴᱚᱬᱮ ᱦᱩᱭᱩᱜ ᱠᱟᱱᱟ, ᱱᱚᱣᱟ ᱠᱚ ᱡᱩᱫᱤ ᱟᱹᱠᱤᱱ ᱠᱤᱱ ᱛᱚᱯᱟᱜ ᱛᱟᱨᱟ ᱫᱟᱲᱮᱭᱟᱜᱼᱟ, ᱚᱱᱟ ᱥᱟᱶᱛᱮ ᱯᱩᱭᱥᱟᱹ ᱠᱚᱨᱮ ᱡᱩᱫᱤ ᱚᱞ ᱪᱤᱠᱤ ᱛᱮᱠᱤᱱ ᱚᱞ ᱦᱚᱪᱚ ᱫᱟᱲᱮᱭᱟᱜᱼᱟ, ᱤᱱᱟᱹ ᱠᱷᱟᱱ ᱟᱹᱰᱤ ᱜᱩᱱᱢᱟᱱ ᱥᱟᱨᱦᱟᱣ᱾ ᱥᱟᱱᱟᱢ ᱠᱚᱜᱮ ᱡᱚᱦᱟᱨ᱾